ᱦᱮᱞᱳ, ᱟᱸᱡᱚᱢ ᱮᱱᱟ? ᱪᱮᱫ ᱮᱢ ᱪᱤᱠᱟᱹ ᱠᱟᱱᱟ? ᱦᱮᱸ? ᱪᱮᱫ ᱦᱚᱸ ᱵᱟᱝ᱾ ᱥᱟᱡᱟᱜ ᱠᱟᱱᱟᱢ? ᱵᱟᱡᱟᱨᱮᱢ ᱪᱟᱞᱟᱜᱼᱟ ᱪᱮᱫ? ᱫᱚᱢᱮ ᱚᱱᱠᱟ ᱠᱩᱞᱤ ᱠᱚᱣᱟ᱾ ᱵᱟᱡᱟᱨᱮᱢ ᱪᱟᱞᱟᱜᱼᱟ ᱪᱮᱫ? ᱵᱟᱹᱧ ᱪᱟᱞᱟᱜᱼᱟ᱾ ᱚᱠᱚᱭ ᱥᱟᱶᱛᱮᱢ ᱪᱟᱞᱟᱜᱼᱟ? ᱟᱢ ᱛᱮᱜᱮ᱾ ᱤᱧ ᱛᱚ ᱤᱫᱤ ᱜᱮ ᱵᱟᱹᱧ ᱤᱫᱤ ᱢᱮᱭᱟ᱾ ᱯᱟᱞᱮᱱᱮᱢ ᱵᱩᱲᱦᱤ ᱵᱚᱛᱮᱡ ᱮᱱᱟ ᱪᱮᱞᱮ? ᱚᱱᱟ ᱥᱟᱭᱮᱫ ᱜᱩᱴᱠᱟ ᱡᱚᱢ ᱛᱮᱜᱮ ᱰᱟᱴᱟ ᱨᱮ ᱥᱚᱜᱮ ᱟᱠᱟᱫ ᱢᱮ ᱪᱮᱫ ᱠᱚᱪᱚ᱾ ᱟᱪᱪᱷᱟ, ᱚᱱᱟ ᱠᱚᱫᱚ ᱵᱟᱹᱜᱤ ᱵᱟᱲᱟᱜ ᱢᱮ, ᱡᱟᱦᱟᱸᱭᱮᱱ ᱜᱮ᱾ ᱢᱤᱫᱴᱮᱡ ᱡᱤᱱᱤᱥ ᱞᱟᱹᱭ ᱢᱮ, ᱦᱮᱸ ᱥᱮ? ᱚᱱᱠᱟ ᱪᱮᱫ ᱡᱤᱱᱤᱥ ᱠᱟᱱᱟ ᱡᱮ ᱟᱵᱚ ᱦᱟᱛᱟᱣ ᱫᱚᱵᱚ ᱡᱚᱢ ᱞᱟᱹᱜᱤᱫ ᱛᱮ, ᱞᱮᱠᱤᱱ ᱡᱚᱢ ᱵᱟᱵᱚ ᱡᱚᱢ ᱮᱫᱟ? ᱟᱵᱚ ᱚᱲᱟᱜ ᱫᱩᱣᱟᱹᱨ ᱨᱮᱱᱟᱜ ᱠᱟᱱ ᱜᱮᱭᱟ, ᱩᱫᱟᱦᱚᱨᱚᱱ ᱛᱮ᱾ ᱚᱲᱟᱜ ᱨᱮ ᱦᱮᱱᱟᱜ? ᱦᱮᱸ, ᱢᱮᱱᱟᱜ ᱟᱠᱟᱫᱟ᱾ ᱜᱟᱛᱮ ᱠᱚ, ᱟᱯᱮ ᱡᱩᱫᱤ ᱯᱮ ᱫᱤᱥᱟᱹᱭᱟ, ᱢᱮᱱᱠᱷᱟᱱ ᱞᱟᱹᱭ ᱛᱟᱵᱚᱱᱟ ᱯᱮ ᱠᱚᱢᱮᱱᱴ ᱨᱮ, ᱡᱚᱞᱫᱤ ᱛᱮᱯᱮ ᱞᱟᱹᱭ ᱛᱟᱵᱚᱱᱟ᱾ ᱞᱮᱠᱤᱱ ᱦᱟᱛᱟᱣ ᱫᱟᱵᱚ ᱟᱨ ᱡᱚᱢ ᱫᱚ ᱵᱟᱵᱚ ᱡᱚᱢ ᱞᱟᱹᱜᱤᱫ ᱛᱮ, ᱞᱮᱠᱤᱱ ᱵᱟᱵᱚ ᱡᱚᱢ ᱮᱫᱟ, ᱛᱤᱥ ᱦᱚᱸ ᱵᱟᱵᱚ ᱡᱚᱢ ᱮᱫᱟ, ᱠᱤᱱᱛᱩ ᱡᱚᱢ ᱞᱟᱹᱜᱤᱫ ᱛᱮᱵᱚ ᱦᱟᱛᱟᱣ ᱮᱫᱟ᱾ ᱚᱱᱠᱟᱱ ᱪᱮᱫ ᱡᱤᱱᱤᱥ ᱠᱟᱱᱟ, ᱡᱚᱢ ᱞᱟᱹᱜᱤᱫ ᱛᱮᱵᱚ ᱦᱟᱛᱟᱣ ᱮᱫᱟ, ᱠᱤᱱᱛᱩ ᱵᱟᱵᱚ ᱡᱚᱢ ᱮᱫᱟ ᱛᱤᱥ ᱦᱚᱸ? ᱚᱲᱟᱜ ᱨᱮᱫᱚ ᱵᱚ ᱤᱭᱩᱡᱽ ᱮᱫ ᱜᱮᱭᱟ᱾ ᱡᱚᱢ ᱞᱟᱹᱜᱤᱫ ᱵᱚ ᱦᱟᱛᱟᱣ ᱮᱫᱟ ᱟᱨ ᱵᱟᱵᱚ ᱡᱚᱢ ᱮᱫᱟ᱾ ᱦᱮᱸ᱾ ᱞᱟᱹᱭ ᱢᱮ ᱛᱚ᱾ ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱞᱟᱹᱭ ᱢᱮ᱾ ᱨᱟᱥᱮ ᱧᱩᱢ ᱪᱟᱞᱟᱣ ᱦᱚᱪᱚᱧᱟ? ᱵᱟᱝ᱾ ᱛᱚ ᱪᱤᱠᱟᱹ? ᱚᱠᱟᱴᱟᱜ ᱡᱟᱹᱨᱩᱨᱤ ᱠᱟᱱᱟ? ᱵᱟᱲᱟᱭ ᱡᱟᱹᱨᱩᱨᱤ ᱠᱟᱱᱟ ᱥᱮ ᱧᱩ ᱡᱟᱹᱨᱩᱨᱤ ᱠᱟᱱᱟ? ᱵᱟᱲᱟᱭ᱾ ᱵᱟᱢ ᱞᱟᱹᱭ ᱫᱟᱲᱮᱭᱟᱜᱼᱟ? ᱪᱮᱫ ᱠᱟᱱᱟ? ᱛᱷᱟᱹᱨᱤ᱾ ᱡᱚᱢ᱾ ᱛᱚ ᱪᱮᱫ ᱞᱮ ᱢᱮᱛᱟᱭ ᱫᱟ? ᱛᱷᱟᱹᱨᱤ ᱫᱚᱢ ᱡᱚᱢᱟ, ᱛᱷᱟᱹᱨᱤ ᱫᱚᱢ ᱡᱚᱢᱟ᱾ ᱟᱠᱷᱤᱨ ᱡᱚᱢ ᱞᱟᱹᱜᱤᱫ ᱜᱮ ᱥᱮ ᱢᱮᱛᱟᱭ ᱫᱟ, ᱛᱷᱟᱹᱨᱤ ᱫᱚ ᱪᱤᱠᱟᱹᱭᱟᱢ? ᱛᱷᱟᱹᱨᱤ ᱫᱚ ᱡᱚᱢᱟᱞᱮ᱾ ᱢᱮᱛᱟ ᱠᱟᱱᱟ᱾ ᱛᱚ ᱰᱩᱵᱤ ᱦᱚᱸ᱾ ᱛᱚ ᱛᱷᱟᱹᱨᱤ ᱦᱚᱸ ᱵᱟᱢ ᱞᱟᱹᱭ ᱫᱟ, ᱰᱩᱵᱤ ᱦᱚᱸ ᱵᱟᱢ ᱞᱟᱹᱭ ᱞᱮᱫᱟ᱾ ᱡᱟᱦᱟᱸ ᱡᱮ ᱰᱩᱵᱨᱤ ᱦᱚᱸᱢ ᱞᱟᱹᱭ ᱠᱮᱫᱟ, ᱰᱩᱵᱨᱤ ᱦᱚᱸ ᱛᱚ ᱠᱟᱱ ᱜᱮᱭᱟ ᱥᱮ? ᱱᱤᱛ ᱚᱱᱟ ᱡᱟᱹᱯᱤᱫ ᱜᱮ ᱵᱟᱭ ᱵᱮᱨᱮᱫ? ᱵᱟᱝ᱾ ᱦᱟᱨᱟᱭᱮᱱᱟ᱾ ᱱᱚᱣᱟ ᱟᱞᱟᱝ ᱪᱟᱴᱚᱠ